ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧ ᱟᱨᱦᱚᱸ ᱢᱤᱫᱴᱟᱝ ᱨᱤᱠᱩᱭᱮᱥᱴ ᱵᱷᱤᱰᱤᱭᱳ ᱛᱮᱧ ᱥᱮᱴᱮᱨᱮᱱᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱨᱳᱢᱟᱱᱴᱤᱥᱤᱡᱚᱢ ᱞᱟᱹᱭᱛᱮ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱨᱳᱢᱟᱱᱴᱤᱥᱤᱡᱚᱢ ᱞᱟᱹᱭᱛᱮ ᱪᱮᱫ ᱮᱢ ᱵᱟᱲᱟᱭᱟ? ᱵᱤᱪᱷᱱᱟᱹᱣ ᱛᱮ ᱚᱞ ᱢᱮ᱾ ᱛᱮᱞᱟ, ᱨᱳᱢᱟᱱᱴᱤᱥᱤᱡᱚᱢ ᱟᱹᱲᱟᱹ ᱫᱚ ᱨᱳᱢᱟᱱᱥ ᱟᱹᱲᱟᱹ ᱠᱷᱚᱱ ᱥᱤᱨᱡᱚᱱ ᱟᱠᱟᱱᱟ᱾ ᱥᱟᱶᱦᱮᱫ ᱡᱮᱜᱮᱛ ᱨᱮ ᱱᱚᱣᱟ ᱫᱚ ᱯᱩᱭᱞᱩ ᱠᱟᱛᱮ ᱯᱷᱨᱮᱰᱨᱤᱠ ᱵᱷᱚᱱ ᱥᱞᱮᱜᱮᱞ 1797 ᱥᱟᱞ ᱨᱮᱭ ᱪᱷᱟᱹᱴᱭᱟᱹᱨ ᱞᱮᱫᱼᱟ᱾ ᱛᱟᱭᱚᱢ ᱫᱟᱨᱟᱢ ᱚᱱᱟ ᱨᱮᱭᱟᱜ ᱢᱮᱱᱮᱛ ᱟᱹᱨᱩ ᱟᱠᱟᱱ ᱟᱨ ᱢᱮᱱᱛᱮ ᱪᱷᱟᱹᱴᱭᱟᱹᱨ ᱞᱟᱹᱜᱤᱫ ᱟᱹᱰᱤ ᱦᱚᱲ ᱠᱚ ᱠᱩᱨᱩᱢᱩᱴᱩ ᱟᱠᱟᱫᱼᱟ᱾ ᱡᱟᱨᱢᱟᱱ ᱠᱚᱵᱤ ᱜᱮᱴᱮᱭ ᱢᱮᱱ ᱟᱠᱟᱫᱟ, ᱨᱳᱢᱟᱱᱴᱤᱠ ᱵᱟᱫ ᱫᱚ ᱢᱤᱫ ᱟᱡᱟᱨ ᱠᱟᱱᱟ ᱟᱨ ᱠᱞᱟᱥᱤᱠ ᱵᱟᱫ ᱫᱚ ᱢᱤᱫ ᱫᱟᱲᱮ᱾ ᱨᱩᱥᱳᱭ ᱢᱮᱱ ᱚᱱᱟ ᱫᱚ ᱚᱛᱮᱛ ᱛᱮ ᱨᱩᱣᱟᱹᱲ᱾ ᱯᱷᱤᱞᱤᱯᱥ ᱮ ᱢᱮᱛᱟᱠᱟᱫᱼᱟ ᱵᱷᱟᱵᱽ ᱟᱱᱟᱜ ᱟᱲᱚᱥ᱾ ᱯᱤᱴᱟᱨ ᱮ ᱢᱮᱱ ᱠᱮᱫᱼᱟ ᱪᱚᱨᱠᱟ ᱥᱟᱶ ᱵᱷᱚᱲᱠᱟᱱᱟᱜ ᱢᱮᱥᱟ ᱨᱮ ᱨᱳᱢᱟᱱᱴᱤᱠ ᱥᱟᱶᱦᱮᱫ ᱥᱤᱨᱡᱚᱱᱚᱜᱼᱟ᱾ ᱥᱴᱮᱱᱰᱟᱞ ᱮ ᱞᱟᱹᱭ ᱟᱠᱟᱫᱼᱟ, ᱠᱞᱟᱥᱤᱥᱤᱡᱚᱢ ᱫᱚ ᱢᱟᱨᱮ ᱥᱟᱶᱦᱮᱫ ᱟᱨ ᱱᱟᱦᱟᱜ ᱥᱟᱶᱦᱮᱫ ᱪᱤᱨᱜᱟᱹᱞ ᱦᱩᱭᱩᱜ ᱠᱟᱱᱟ ᱨᱳᱢᱟᱱᱴᱤᱥᱤᱡᱚᱢ᱾ ᱱᱚᱣᱟ ᱟᱹᱲᱟᱹ ᱟᱹᱰᱤ ᱥᱮᱫ ᱛᱮ ᱜᱟᱹᱠᱷᱩᱲᱢᱟᱱ ᱠᱚᱠᱚ ᱛᱚᱨᱡᱚᱢᱟ ᱟᱠᱟᱫᱼᱟ ᱟᱨ ᱢᱮᱱᱮᱛ ᱪᱟᱸᱜᱟ ᱟᱠᱟᱱᱟ᱾ ᱥᱴᱮᱱᱰᱟᱞ ᱮ ᱢᱮᱱᱟ, ᱡᱟᱦᱟᱸ ᱜᱮ ᱥᱮᱬᱟ ᱥᱮᱬᱟ ᱚᱱᱚᱬᱦᱤᱭᱟᱹ ᱡᱷᱚᱛᱚ ᱜᱮ ᱟᱠᱚ ᱯᱟᱹᱲᱭᱟᱹ ᱨᱮᱫᱚ ᱨᱳᱢᱟᱱᱴᱤᱠ ᱠᱚ ᱛᱟᱦᱮᱸ ᱠᱟᱱᱟ᱾ ᱚᱱᱟ ᱫᱚ ᱢᱤᱫ ᱨᱚᱢᱚᱡᱟᱱᱟᱜ ᱠᱷᱚᱸᱫ ᱢᱮᱱᱛᱮ ᱦᱚᱸ ᱯᱷᱚᱨᱟᱥᱤ ᱜᱟᱹᱠᱷᱩᱲ ᱥᱴᱮᱱᱰᱟᱞ ᱮ ᱢᱮᱱ ᱟᱠᱟᱫᱼᱟ᱾ ᱛᱟᱱᱟᱞᱟ ᱡᱩᱜᱽ ᱨᱮᱭᱟᱜ ᱢᱤᱫ ᱩᱪᱷᱟᱹᱱ ᱢᱮᱱᱛᱮ ᱦᱚᱸ ᱛᱤᱱᱟᱹᱜ ᱦᱚᱲ ᱠᱚ ᱢᱮᱱᱟ᱾ ᱟᱹᱰᱤ ᱫᱤᱱ ᱦᱟᱹᱵᱤᱡ ᱱᱚᱣᱟ ᱟᱹᱲᱟᱹ ᱫᱚ ᱤᱝᱞᱮᱱᱰ ᱞᱮᱠᱟᱱ ᱫᱤᱥᱚᱢ ᱨᱮ ᱵᱟᱭ ᱦᱟᱛᱟᱣ ᱞᱮᱱᱟ᱾ ᱟᱹᱰᱤ ᱫᱤᱱ ᱛᱟᱭᱚᱢ ᱩᱛᱟᱹᱨ ᱚᱸᱰᱮ ᱫᱚ ᱱᱚᱣᱟ ᱪᱟᱨᱪᱟ ᱨᱮ ᱦᱮᱡ ᱮᱱᱟ᱾ ᱢᱟᱲᱟᱝ ᱫᱚ ᱱᱚᱣᱟ ᱢᱟᱨᱮᱱᱟᱜ ᱞᱟᱹᱜᱤᱫ ᱫᱩᱞᱟᱹᱲ, ᱥᱤᱯᱤᱵᱤᱞ ᱠᱟᱛᱷᱟ, ᱵᱤᱨᱵᱟᱹᱭ ᱠᱟᱹᱦᱱᱤ, ᱥᱟᱦᱟᱥ ᱠᱟᱛᱷᱟ ᱟᱨ ᱵᱮᱱᱟᱣ ᱠᱟᱛᱷᱟ ᱠᱚᱭ ᱵᱩᱡᱷᱟᱹᱣᱮᱫ ᱛᱟᱦᱮᱸ᱾ ᱥᱚᱲᱚᱢ ᱜᱮ ᱱᱚᱣᱟ ᱨᱮᱱᱟᱜ ᱫᱚ ᱡᱤᱣᱤ, ᱢᱤᱫ ᱞᱮᱠᱟᱱ ᱩᱫᱵᱷᱚᱴ ᱜᱟᱞ ᱜᱚᱲᱚᱯᱚ, ᱵᱮᱴᱷᱟᱣᱲᱟ ᱮᱲᱮᱭᱟᱱᱟᱜ ᱛᱷᱩᱛᱤ ᱢᱮᱱᱛᱮ ᱩᱨᱩᱢ ᱠᱟᱱ ᱛᱟᱦᱮᱸᱫ᱾ ᱢᱮᱱᱠᱷᱟᱱ 1000 ᱥᱮᱨᱢᱟ ᱨᱮᱭᱟᱜ ᱟᱹᱠᱤᱞᱢᱟᱱ ᱱᱟᱝ ᱨᱮ ᱱᱚᱣᱟ ᱫᱚ ᱢᱮᱱᱮᱛ ᱟᱹᱨᱩᱭᱮᱱᱟ᱾ ᱩᱱᱨᱮ ᱱᱚᱣᱟ ᱫᱚ ᱵᱟᱝ ᱥᱟᱹᱨᱤᱭᱟᱜ, ᱵᱟᱝ ᱥᱮᱴᱮᱡᱟᱜ, ᱞᱟᱸᱫᱟ ᱟᱱᱟᱜ ᱟᱨ ᱵᱟᱪᱲᱟ ᱥᱟᱶᱦᱮᱫ ᱨᱮᱭᱟᱜ ᱪᱤᱱᱦᱟᱹ ᱢᱮᱱᱛᱮ ᱧᱩᱢ ᱮᱱᱟ᱾ ᱞᱤᱞᱤᱭᱟᱱ ᱟᱨ ᱯᱷᱨᱚᱥᱴ ᱥᱟᱹᱨᱤ ᱢᱟᱭᱱᱮ ᱛᱮ ᱚᱱᱟ ᱫᱚᱭ ᱢᱮᱛᱟᱠᱟᱫᱼᱟ ᱢᱚᱱᱮᱛᱮ ᱜᱟᱜ ᱜᱟᱵᱟᱱᱟᱜ ᱢᱤᱫ ᱵᱟᱝ ᱯᱟᱹᱛᱭᱟᱹᱣ ᱠᱟᱛᱷᱟ᱾ 18 ᱥᱟᱭ ᱨᱮ ᱱᱚᱣᱟ ᱠᱞᱟᱥᱤᱠᱟᱞ ᱦᱚᱨᱟ ᱥᱮ ᱱᱤᱭᱩ ᱠᱞᱟᱥᱤᱠᱟᱞ ᱥᱤᱥᱴᱮᱢ ᱜᱤᱰᱤ ᱵᱟᱝ ᱮᱱᱠᱷᱟᱱ ᱵᱩᱫᱷᱤ ᱜᱮᱭᱟᱱ ᱦᱚᱲ ᱠᱚ ᱛᱟᱞᱟᱨᱮ ᱞᱮᱣᱰᱷᱟ ᱞᱮᱣᱰᱷᱤ ᱥᱤᱨᱡᱟᱹᱣ ᱮᱱᱟ᱾ ᱚᱱᱟ 100 ᱥᱮᱨᱢᱟ ᱨᱮᱭᱟᱜ ᱫᱚᱥᱟᱨ ᱛᱟᱞᱟᱨᱮ ᱡᱟᱦᱟᱸ ᱯᱚᱛᱚᱵ ᱠᱚ ᱧᱮᱞ ᱮᱱᱟ, ᱚᱱᱟ ᱫᱚ ᱟᱨ ᱢᱤᱫ ᱱᱟᱣᱟ ᱯᱩᱥᱴᱟᱹᱣ ᱢᱮᱱᱛᱮ ᱢᱮᱱᱚᱜᱚᱜ, ᱡᱟᱦᱟᱸ ᱫᱚ ᱠᱟᱱᱟ ᱨᱳᱢᱟᱱᱴᱤᱠ ᱦᱩᱞ᱾ ᱛᱟᱭᱚᱢ ᱫᱟᱨᱟᱢ ᱚᱱᱟᱜᱮ ᱯᱚᱛᱚᱵ ᱥᱮᱫᱟᱜ ᱦᱩᱞ ᱫᱚᱭ ᱩᱥᱠᱩᱨᱟᱫᱼᱟ᱾ 1000 ᱨᱮᱭᱟᱜ ᱱᱚᱣᱟ ᱱᱟᱣᱟ ᱠᱞᱟᱥᱤᱠ ᱱᱟᱝ ᱫᱚ ᱯᱷᱨᱟᱱᱥ ᱨᱮ ᱟᱹᱰᱤ ᱛᱮᱫ ᱜᱮ ᱟᱹᱭᱠᱟᱹᱣ ᱞᱮᱱᱟ᱾ ᱡᱟᱜᱟᱣ ᱨᱟᱠᱟᱵ ᱪᱤ ᱪᱤᱨᱜᱟᱹᱞ ᱱᱟᱝ ᱥᱮ ᱨᱮᱱᱟᱭᱥᱮᱱᱥ ᱨᱮ ᱠᱞᱟᱥᱤᱠᱟᱞ ᱦᱚᱨᱟ ᱮᱛᱚᱦᱚᱵ ᱮᱱ ᱠᱷᱟᱱ, ᱢᱟᱨᱮ ᱜᱨᱤᱠ ᱟᱨ ᱨᱳᱢᱟᱱ ᱥᱟᱶᱦᱮᱫ ᱞᱟᱦᱟᱭ ᱞᱟᱹᱜᱤᱫ ᱢᱤᱫ ᱦᱩᱞ ᱮᱦᱚᱵ ᱥᱟᱹᱛ ᱞᱮᱱᱟ᱾ ᱵᱤᱥᱛᱤ ᱠᱟᱭᱛᱮ ᱮᱨᱤᱥᱴᱚᱴᱚᱞ, ᱦᱚᱨᱮᱥ, ᱠᱩᱭᱩᱴᱤᱞᱤᱭᱟᱱ, ᱞᱚᱝᱜᱤᱱᱥ ᱠᱚᱣᱟᱜ ᱯᱩᱛᱷᱤ 200 ᱵᱚᱪᱷᱚᱨ ᱨᱮ ᱟᱹᱰᱤ ᱛᱮᱫ ᱜᱮ ᱵᱟᱰᱟᱭ ᱜᱚᱫ ᱞᱮᱱᱟ᱾ ᱯᱷᱨᱟᱱᱥ ᱨᱤᱱ ᱨᱟᱯᱟᱡᱽ ᱠᱚ ᱥᱟᱶᱦᱮᱫ ᱠᱚ ᱫᱩᱞᱟᱹᱲᱟᱜ ᱠᱟᱱ ᱛᱟᱦᱮᱸᱫ, ᱢᱮᱱᱠᱷᱟᱱ ᱤᱝᱞᱮᱱᱰ ᱨᱤᱱ ᱨᱟᱡᱟ ᱠᱚᱫᱚ ᱩᱱᱟᱹᱜ ᱫᱚ ᱵᱟᱝ᱾ ᱱᱟᱣᱟ ᱠᱞᱟᱥᱤᱠᱟᱞ ᱱᱟᱝ ᱨᱮᱭᱟᱜ ᱡᱚᱥ ᱫᱚ ᱛᱟᱦᱮᱸ ᱠᱟᱱᱟ ᱦᱟᱛᱟᱝ ᱫᱟᱲᱮ, ᱵᱩᱫᱷᱤ ᱫᱟᱲᱮ ᱨᱮ ᱯᱟᱹᱛᱭᱟᱹᱣ᱾ ᱚᱱᱠᱟ ᱪᱮ ᱯᱳᱯ ᱮ ᱢᱮᱱ ᱞᱮᱫᱼᱟ, ᱵᱩᱫᱷᱤ ᱫᱟᱲᱮ ᱫᱚ ᱡᱚᱛᱚᱭ ᱦᱮᱨᱟᱣ ᱨᱮᱭ ᱫᱚᱦᱚ ᱫᱟᱲᱮᱭᱟᱜᱼᱟ᱾ ᱢᱮᱱᱠᱷᱟᱱ ᱱᱤᱭᱩᱴᱚᱱ ᱮ ᱦᱮᱡ ᱮᱱ ᱛᱟᱭᱚᱢ ᱱᱟᱝ ᱪᱮᱛᱚᱱᱟ ᱫᱚ ᱵᱚᱫᱚᱞ ᱮᱱᱟ᱾ ᱢᱟᱹᱱᱢᱤ ᱛᱩᱞᱟᱹᱡᱚᱠᱷᱟ ᱥᱮᱫ ᱮ ᱢᱮᱫ ᱞᱩᱛᱩᱨ ᱟᱫᱼᱟ᱾ ᱚᱱᱟ ᱛᱮᱜᱮ ᱨᱳᱢᱟᱱᱴᱤᱠ ᱵᱟᱫ ᱨᱮᱭᱟᱜ ᱢᱩᱛᱩᱞ ᱠᱷᱩᱱᱴᱤ ᱵᱤᱫ ᱮᱱᱟ᱾ ᱚᱸᱰᱮ ᱫᱚ ᱦᱩᱱᱟᱹᱨ ᱦᱚᱸ ᱥᱟᱬᱮᱥ ᱞᱮᱠᱟ ᱥᱟᱹᱨᱤᱭᱟ ᱟᱨ ᱥᱚᱥᱚᱱᱚᱜ ᱪᱮᱛᱟᱱ ᱨᱮ ᱛᱤᱸᱜᱩᱭᱮᱱᱟ᱾ ᱞᱤᱞᱤᱭᱟᱱ ᱯᱷᱨᱚᱥᱴ ᱮ ᱢᱮᱱ ᱠᱟᱛᱷᱟ ᱛᱮ, ᱦᱩᱱᱟᱹᱨ ᱦᱚᱸ ᱥᱟᱹᱨᱤᱭᱟᱜ ᱪᱮᱛᱟᱱ ᱨᱮ ᱦᱩᱭᱮᱱᱟ ᱵᱟᱰᱚᱦᱤ ᱢᱤᱫ ᱯᱟᱹᱨᱩᱠᱷᱤᱭᱟᱹ ᱞᱮᱠᱟᱛᱮ ᱟᱨ ᱢᱤᱫᱴᱟᱝ ᱥᱩᱢᱩᱝ ᱡᱚᱥ ᱞᱮᱠᱟᱛᱮ ᱨᱟᱹᱥᱠᱟᱹ ᱜᱮ ᱢᱩᱪᱟᱹᱫ ᱨᱮᱫᱚ ᱥᱟᱨᱵᱷᱟᱨ ᱮᱱᱟ᱾ ᱜᱚᱴᱥᱪᱤᱴ ᱦᱚᱸ ᱥᱚᱨᱚᱥ ᱴᱨᱟᱡᱤᱠ ᱠᱷᱮᱞᱳᱸᱰ ᱤᱫᱤ ᱠᱟᱛᱮ ᱱᱚᱝᱠᱟᱱ ᱠᱟᱛᱷᱟᱭ ᱢᱮᱱ ᱞᱮᱫᱟ, ᱱᱟᱣᱟ ᱠᱞᱟᱥᱤᱠᱮᱞ ᱱᱟᱝ ᱨᱮᱭᱟᱜ ᱟᱹᱰᱤᱜᱟᱱ ᱦᱩᱲᱟᱹ ᱦᱚᱲ ᱠᱚ ᱯᱚᱨᱚᱠ ᱞᱮᱫ ᱛᱮ ᱨᱳᱢᱟᱱᱴᱤᱠ ᱡᱩᱜᱽ ᱫᱚ ᱡᱟᱱᱟᱢᱮ ᱦᱟᱛᱟᱣ ᱞᱮᱫᱼᱟ᱾ ᱚᱱᱟ ᱚᱠᱛᱚ ᱨᱮᱭᱟᱜ ᱨᱚᱰᱚᱡ ᱫᱚ ᱦᱩᱭᱩᱜ ᱠᱟᱱᱟ ᱪᱚᱨᱠᱟ ᱞᱟᱹᱜᱤᱫ ᱜᱟᱹᱦᱤᱨ ᱢᱩᱦᱱᱤ᱾ ᱩᱱ ᱚᱠᱛᱚ ᱨᱮ ᱯᱷᱨᱟᱱᱥ ᱫᱚ ᱡᱟᱦᱟᱸ ᱜᱮ ᱱᱟᱣᱟᱱᱟᱜ ᱚᱰᱚᱠ ᱠᱟᱱ ᱛᱟᱦᱮᱸ, ᱚᱱᱟ ᱫᱚ ᱵᱟᱭ ᱦᱟᱛᱟᱣ ᱦᱚᱫᱼᱟ᱾ ᱚᱸᱰᱮ ᱫᱚ ᱢᱟᱨᱮ ᱯᱟᱹᱛᱭᱟᱹᱣ ᱛᱟᱦᱮᱸᱭᱟ᱾ ᱢᱮᱱᱠᱷᱟᱱ ᱵᱷᱳᱞᱴᱮᱭᱟᱨ ᱞᱮᱠᱟᱱᱤᱡ ᱠᱚ ᱱᱟᱯᱟᱭ ᱥᱚᱲᱚᱢᱟᱜ ᱥᱩᱡᱽᱵᱩᱡᱟᱜ ᱠᱚ ᱪᱮᱛᱟᱱ ᱨᱮ ᱨᱤᱦᱤᱴ ᱠᱚ ᱛᱟᱦᱮᱸ ᱠᱟᱱᱟ᱾ 18 ᱥᱟᱭ ᱨᱮ ᱤᱝᱞᱮᱱᱰ ᱨᱮᱫᱚ ᱤᱠᱷᱟᱹᱱ ᱱᱟᱣᱟ ᱫᱤᱥᱟᱹᱴᱟᱝ ᱟᱞᱢᱟᱱᱤᱠ ᱮ ᱫᱟᱱᱟᱢ ᱞᱮᱫᱼᱟ᱾ ᱡᱟᱨᱢᱟᱱ ᱨᱮᱦᱚᱸ ᱱᱟᱣᱟ ᱱᱟᱣᱟ ᱦᱟᱱᱟᱨᱟᱫ ᱵᱩᱡ ᱜᱚᱫ ᱞᱮᱱᱟ᱾ ᱵᱚᱫᱢᱟᱨ ᱵᱨᱤᱴᱤᱝᱜᱟᱨ ᱠᱚ ᱥᱟᱶᱦᱮᱫ ᱨᱮ ᱱᱟᱣᱟ ᱯᱚᱱ ᱟᱹᱜᱩ ᱠᱚ ᱵᱤᱰᱟᱹᱣ ᱞᱮᱫᱼᱟ᱾ ᱚᱱᱠᱟᱨᱮ ᱨᱳᱢᱟᱱᱴᱤᱠ ᱵᱟᱫ ᱫᱚ ᱤᱝᱞᱮᱱᱰ ᱥᱩᱢᱩᱝ ᱨᱮ ᱵᱟᱝ ᱡᱚᱵᱚᱫ ᱛᱟᱦᱮᱸ ᱠᱟᱛᱮ ᱡᱮᱜᱮᱛ ᱨᱮ ᱦᱩᱞ ᱞᱮᱠᱟᱛᱮ ᱵᱚᱦᱚᱜ ᱮ ᱛᱩᱞ ᱠᱮᱫᱼᱟ᱾ ᱨᱳᱢᱟᱱᱴᱤᱠ ᱪᱮᱛᱚᱱᱟ ᱟᱨ ᱫᱤᱥᱟᱹ᱾ ᱠᱞᱟᱥᱤᱠᱟᱞ ᱡᱩᱜᱽ ᱨᱮᱭᱟᱜ ᱧᱩᱛᱩᱢ ᱡᱟᱦᱟᱸ ᱞᱮᱠᱟ ᱵᱩᱫᱷᱤ ᱜᱮᱭᱟᱱ ᱟᱨ ᱵᱟᱝᱢᱟ ᱫᱷᱮᱭᱟᱱ ᱡᱩᱜᱽ ᱥᱮ ᱮᱱᱞᱟᱭᱴᱮᱱᱢᱮᱱᱴ, ᱴᱷᱤᱠ ᱚᱱᱠᱟ ᱜᱮ ᱨᱳᱢᱟᱱᱴᱤᱠ ᱱᱟᱝ ᱨᱮᱭᱟᱜ ᱮᱛᱚᱦᱚᱵ ᱫᱚᱠᱚ ᱢᱮᱛᱟᱜᱟᱜᱼᱟ ᱪᱮᱛᱚᱱᱟ ᱨᱮᱭᱟᱜ ᱱᱟᱝ, ᱮᱡᱽ ᱚᱯᱷ ᱥᱮᱱᱥᱤᱵᱤᱞᱤᱴᱤ᱾ ᱱᱚᱣᱟ ᱚᱠᱛᱚ ᱨᱮᱫᱚ ᱢᱟᱹᱱᱢᱤᱭᱟᱜ ᱫᱷᱤ ᱠᱷᱚᱱ ᱪᱮᱛᱚᱱᱟ ᱜᱮ ᱵᱤᱥᱛᱤ ᱠᱚ ᱧᱮᱞᱟᱫᱼᱟ᱾ ᱯᱷᱨᱟᱱᱥ ᱨᱮ ᱞᱮ ᱪᱚᱣᱥᱤ ᱞᱮᱠᱟᱱ ᱢᱮᱫ ᱫᱟᱜ ᱡᱚᱨᱚᱭ ᱠᱚᱢᱮᱰᱤ ᱵᱟᱝᱠᱷᱟᱱ ᱡᱟᱨᱢᱟᱱᱤ ᱨᱮᱭᱟᱜ ᱠᱞᱚᱯᱥᱴᱮᱠ ᱞᱮᱠᱟᱱ ᱡᱤᱭᱚᱱ ᱫᱷᱚᱨᱚᱱᱟ ᱚᱱᱚᱬᱦᱮ ᱨᱮ ᱢᱟᱹᱱᱢᱤᱭᱟᱜ ᱪᱮᱛᱚᱱᱟ ᱟᱲᱟᱝ ᱜᱮ ᱢᱩᱲ ᱟᱠᱟᱱᱟ᱾ ᱛᱚᱵᱮ ᱤᱝᱞᱮᱱᱰ ᱨᱮᱜᱮ ᱱᱚᱣᱟ ᱫᱚ ᱵᱤᱥᱛᱤ ᱫᱚ ᱫᱚᱲᱦᱚ ᱫᱟᱲᱮᱭᱟᱫᱼᱟ᱾ ᱠᱞᱟᱨᱤᱥᱟ ᱦᱟᱨᱞᱳ, ᱥᱮᱨ ᱪᱟᱨᱞᱥ ᱜᱨᱟᱱᱰᱤᱥᱚᱱ, ᱜᱳᱞᱰ ᱥᱢᱤᱛᱷ ᱟᱜ ᱵᱷᱤᱠᱟᱨ ᱚᱯᱷ ᱳᱭᱮᱠᱯᱷᱤᱞᱰ, ᱥᱴᱨᱟᱱᱰ ᱥᱮᱱᱴᱤᱢᱮᱱᱴᱟᱞ ᱡᱟᱨᱱᱤ, ᱦᱮᱱᱨᱤ ᱢᱚᱜᱟᱠᱮᱱᱤᱭᱟ ᱢᱚᱭᱚᱱ ᱚᱯᱷ ᱯᱷᱤᱞᱰᱤᱝ, ᱦᱮᱱᱨᱤ ᱵᱨᱩᱠᱟ ᱡᱩᱞᱤᱭᱮᱴ ᱜᱨᱟᱱᱮᱵᱷᱟᱭᱤᱞ ᱟᱨ ᱵᱟᱝᱢᱟ History of the Human Rights ᱠᱚ ᱱᱚᱣᱟ ᱛᱷᱚᱠ ᱨᱮᱱᱟᱜ᱾ ᱤᱝᱞᱤᱥ ᱪᱷᱟᱰᱟ ᱠᱟᱛᱮ ᱯᱨᱤᱯᱥᱴᱟ ᱢᱟᱱᱚᱱ ᱞᱮ ᱥᱩᱴᱥ, ᱨᱩᱥᱳᱣᱟᱜ ᱞᱳᱱᱟᱵᱷᱞᱟ ᱵᱷᱮᱞᱮ ᱦᱮᱞᱤᱭᱚᱥ ᱟᱨ ᱜᱳᱛᱷᱮᱭᱟ The Suffering of Young Arthur ᱮᱢᱟᱱ ᱨᱮ ᱱᱟᱣᱟ ᱩᱭᱦᱟᱹᱨ ᱵᱷᱟᱵᱽᱱᱟ ᱨᱮᱭᱟᱜ ᱟᱦᱞᱟ ᱧᱮᱞᱚᱜᱚᱜᱼᱟ᱾ ᱱᱟᱣᱟ ᱪᱮᱛᱚᱱᱟ ᱨᱮᱭᱟᱜ ᱟᱹᱛᱤᱧ ᱴᱟᱺᱰᱤ᱾ ᱢᱟᱲᱟᱝ ᱛᱮᱭᱟᱜ ᱨᱳᱢᱟᱱᱴᱤᱠ ᱥᱟᱶᱦᱮᱫ ᱫᱚ ᱟᱹᱛᱩᱜ ᱠᱟᱱᱟ ᱵᱟᱝ ᱦᱩᱭ ᱠᱟᱛᱮ ᱵᱟᱦᱮᱨᱟᱜ ᱢᱟᱨᱥᱟᱞ ᱨᱮᱜᱮ ᱫᱷᱩᱨᱟᱹᱣ ᱟᱠᱟᱱᱟᱭ᱾ ᱱᱟᱜᱟᱨ ᱵᱟᱡᱟᱨ ᱪᱤ ᱨᱟᱡᱽ ᱫᱚᱨᱵᱟᱨ ᱨᱮᱭᱟᱜ ᱮᱲᱮ ᱩᱱᱩᱫᱩᱜ ᱨᱮ ᱵᱟᱝ ᱛᱤᱨᱯᱤᱫ ᱠᱟᱛᱮ ᱥᱟᱹᱨᱤᱭᱟᱜ ᱥᱮᱫ ᱨᱩᱣᱟᱹᱲ ᱥᱟᱱᱟ ᱟᱠᱟᱫ ᱠᱚᱣᱟ᱾ ᱱᱚᱣᱟ ᱥᱮᱫ ᱡᱟᱦᱟᱸᱭ ᱠᱚ ᱢᱚᱦᱰᱟᱭᱮᱱᱟ, ᱩᱱᱠᱩ ᱫᱚ ᱱᱚᱣᱟ ᱡᱮᱜᱮᱛ ᱠᱚ ᱢᱮᱛᱟᱦᱟᱫᱼᱟ ᱢᱤᱫ ᱢᱟᱨᱟᱝ ᱢᱮᱥᱤᱱ᱾ ᱪᱟᱸᱫᱚ ᱵᱚᱸᱜᱟ ᱚᱱᱟ ᱫᱚᱭ ᱪᱟᱞᱟᱣᱟ ᱛᱤᱱᱟᱹᱜ ᱜᱟᱱ ᱟᱹᱨᱤ ᱞᱮᱠᱟᱛᱮ᱾ ᱦᱟᱛᱟᱝ ᱟᱱ ᱦᱚᱲ ᱜᱮ ᱱᱚᱸᱰᱮᱱ ᱨᱟᱡᱽ ᱫᱚ᱾ ᱢᱟᱹᱱᱢᱤ ᱟᱡᱟᱜ ᱫᱷᱤ ᱪᱟᱥ ᱠᱟᱛᱮ ᱵᱤᱨ ᱨᱮᱭᱟᱜ ᱦᱩᱭᱩ ᱪᱤ ᱡᱤᱭᱟᱹᱞᱤ ᱨᱮᱭᱟᱜ ᱦᱩᱭᱩ, ᱚᱱᱟᱨᱮ ᱯᱷᱨᱟᱱᱥ ᱵᱟᱜᱟᱱ ᱨᱮᱭᱟᱜ ᱨᱩᱯ ᱮ ᱟᱹᱜᱩᱭᱟ᱾ ᱚᱱᱠᱟᱨᱮ ᱚᱱᱚᱬᱦᱤᱭᱟᱹ ᱦᱟᱜ ᱢᱚᱱᱨᱮ ᱚᱱᱟ ᱫᱚ ᱫᱟᱱᱟᱭ ᱯᱚᱴᱚᱢᱟ ᱟᱨ ᱚᱱᱟᱜᱮ ᱚᱢᱚᱱ ᱚᱪᱚᱭᱟᱭ ᱠᱟᱵᱽᱵᱚ ᱵᱟᱝᱠᱷᱟᱱ ᱚᱱᱚᱬᱦᱮ ᱞᱮᱠᱟᱛᱮ᱾ ᱚᱱᱟ ᱨᱮᱭᱟᱜ ᱫᱚᱲ ᱦᱚᱸ ᱪᱤᱛᱟᱹᱨ ᱵᱚ ᱧᱟᱢᱟ ᱛᱷᱚᱢᱥᱚᱱᱟᱜ The Reason Why Lear Die Often, Saint ᱞᱚᱢᱵᱟᱨᱴᱟᱜ ᱞᱮᱥ ᱥᱟᱭᱥᱚᱱᱥ ᱮᱢᱟᱱ ᱯᱩᱛᱷᱤ ᱠᱚᱨᱮ᱾ ᱯᱟᱞᱮ ᱢᱟᱹᱱᱢᱤᱭᱟᱜ ᱱᱚᱝᱠᱟᱱ ᱱᱚᱡᱚᱨ ᱠᱷᱚᱱ ᱜᱮ ᱡᱤᱭᱟᱹᱞᱤ ᱤᱫᱤ ᱠᱟᱛᱮ ᱱᱩᱱᱟᱹᱜ ᱠᱟᱛᱷᱟ ᱫᱚ ᱵᱟᱰᱟᱭ ᱟᱠᱟᱱᱟ᱾ ᱱᱚᱣᱟ ᱠᱞᱟᱥᱤᱠᱟᱞ ᱱᱟᱝ ᱨᱮᱭᱟᱜ ᱡᱤᱛ ᱛᱟᱭᱚᱢ ᱠᱟᱵᱽᱭᱚ ᱡᱮᱜᱮᱛ ᱨᱮ ᱢᱤᱫ ᱱᱟᱣᱟ ᱫᱷᱟᱨᱟ ᱧᱮᱞ ᱮᱱᱟ᱾ ᱢᱟᱹᱱᱢᱤᱭᱟᱜ ᱧᱮᱞᱛᱮ ᱟᱹᱰᱤ ᱪᱟᱸᱫᱚ ᱵᱚᱸᱜᱟ ᱦᱟᱜ ᱥᱤᱨᱤᱡᱽ ᱫᱚ ᱵᱟᱭ ᱪᱚᱨᱚᱠᱟᱱᱟ᱾ ᱡᱚᱛᱚ ᱡᱮᱜᱮᱛᱟᱹᱨᱤ ᱥᱤᱨᱡᱚᱱ ᱨᱮᱭᱟᱜ ᱪᱮᱦᱨᱟ ᱨᱩᱯ ᱮ ᱧᱟᱢ ᱟᱠᱟᱫᱟ᱾ ᱯᱚᱛᱚᱵ ᱡᱮᱜᱮᱛ ᱨᱮ ᱟᱯᱱᱟᱨᱟᱜ ᱥᱤᱨᱤᱡᱽ ᱮ ᱥᱮᱨᱮᱧ ᱟᱠᱟᱫᱟ᱾ ᱚᱱᱟᱨᱮ ᱢᱟᱨᱮᱭᱟᱜ ᱦᱤᱨᱠᱟᱹ ᱢᱟ ᱵᱟᱹᱱᱩᱜᱼᱟ, ᱢᱮᱱᱠᱷᱟᱱ ᱢᱮᱱᱟᱜᱼᱟ ᱫᱤᱱ ᱦᱤᱞᱚᱜ ᱞᱟᱹᱜᱤᱫ ᱪᱚᱨᱚᱠᱟᱱᱟ ᱪᱤᱛᱟᱹᱨ᱾ ᱥᱟᱱᱛᱟᱲᱤ ᱥᱟᱶᱦᱮᱫ ᱨᱮ ᱨᱳᱢᱟᱱᱴᱤᱥᱤᱡᱚᱢ᱾ ᱟᱹᱰᱤ ᱦᱚᱲᱟᱜ ᱵᱟᱰᱟᱭ ᱞᱮᱠᱟᱛᱮ ᱥᱤ.ᱯᱤ. ᱵᱤᱞ ᱨᱮᱭᱟᱜ ᱫᱩᱯᱩᱞᱟᱹᱲ ᱨᱮᱭᱟᱜ ᱥᱟᱶᱦᱮᱫ ᱜᱮ ᱨᱳᱢᱟᱱᱴᱤᱠ ᱥᱟᱶᱦᱮᱫ, ᱢᱮᱱᱠᱷᱟᱱ ᱚᱱᱟ ᱫᱚ ᱵᱟᱭ ᱥᱟᱹᱨᱤᱭᱟ᱾ ᱪᱮᱛᱟᱱ ᱨᱮᱵᱚ ᱧᱮᱞ ᱠᱮᱜᱼᱟ ᱢᱤᱫ ᱞᱮᱠᱟᱱ ᱠᱚᱞᱯᱚᱱᱟ ᱵᱤᱞᱟᱥᱤᱛᱟ᱾ ᱫᱚᱢᱮᱞ ᱩᱭᱦᱟᱹᱨ ᱫᱤᱥᱟᱹᱜ ᱠᱟᱱᱟ ᱨᱳᱢᱟᱱᱴᱤᱠ᱾ ᱢᱟᱹᱱᱢᱤ ᱫᱚ ᱥᱟᱶᱛᱟ ᱨᱮᱭᱟᱜ ᱟᱹᱱᱟᱹᱨᱤ ᱨᱮ ᱛᱚᱞ ᱠᱟᱛᱮᱭ ᱛᱟᱦᱮᱸ ᱠᱚᱜᱼᱟ᱾ ᱚᱸᱰᱮ ᱠᱷᱚᱱ ᱯᱩᱪᱩᱡ ᱠᱟᱛᱮ ᱚᱱᱚᱬᱦᱤᱭᱟᱹ ᱦᱟᱜ ᱧᱤᱨ ᱵᱷᱟᱵᱽ, ᱥᱟᱹᱨᱤ ᱛᱮᱫ ᱵᱟᱝ ᱩᱭᱦᱟᱹᱨ ᱛᱮ, ᱡᱟᱦᱟᱸ ᱨᱮ ᱛᱚᱱᱚᱞ ᱵᱟᱭ ᱛᱟᱦᱮᱱᱟ᱾ ᱚᱱᱟ ᱞᱮᱠᱟᱛᱮ ᱨᱳᱢᱟᱱᱴᱤᱠ ᱢᱮᱱᱚᱜᱚᱜ ᱨᱮᱦᱚᱸ ᱱᱤᱛᱚᱜᱟᱜ ᱦᱚᱨᱟ ᱛᱮᱫ ᱨᱳᱢᱟᱱᱴᱤᱠ ᱜᱮ ᱵᱟᱝ ᱠᱟᱱᱟ᱾ ᱚᱱᱟ ᱠᱚᱫᱚ ᱩᱨᱪᱷᱤᱛ ᱢᱚᱱᱮ ᱨᱮᱭᱟᱜ ᱟᱹᱲᱛᱤ ᱢᱮᱱ ᱜᱟᱱᱚᱜᱼᱟ᱾ ᱵᱩᱡᱷᱟᱹᱣ ᱟᱠᱟᱫᱟ ᱜᱟᱹᱦᱤᱨ ᱫᱩᱞᱟᱹᱲ ᱵᱷᱟᱵᱽ ᱛᱮ ᱡᱤᱣᱤ ᱵᱟᱹᱱᱩᱜᱟᱜ ᱨᱮ ᱡᱤᱣᱤ ᱮᱢ ᱠᱟᱛᱮ ᱱᱚᱣᱟ ᱫᱚ ᱜᱟᱜ ᱜᱟᱵᱟᱱ ᱠᱚᱜᱼᱟ᱾ ᱢᱟᱲᱟᱝ ᱱᱚᱣᱟ ᱫᱚ ᱤᱝᱞᱮᱱᱰ ᱨᱮ ᱥᱩᱢᱩᱝ ᱛᱟᱦᱮᱸ ᱠᱟᱱᱟ᱾ ᱵᱟᱹᱭ ᱵᱟᱹᱭ ᱛᱮ ᱡᱟᱨᱢᱟᱱ, ᱯᱷᱨᱟᱱᱥ, ᱨᱩᱥᱤᱭᱟ ᱟᱨ ᱤᱭᱩᱨᱳᱯ ᱥᱟᱶᱦᱮᱫ ᱛᱮ ᱪᱷᱟᱨᱟᱣ ᱟᱠᱟᱱᱟ᱾ ᱟᱨ ᱟᱠᱚᱣᱟᱜ ᱥᱟᱶᱦᱮᱫ ᱛᱮᱫᱚ ᱱᱚᱣᱟ ᱫᱚ ᱤᱥᱤ ᱥᱟᱭ ᱨᱮ ᱦᱮᱡ ᱟᱠᱟᱱᱟ᱾ ᱟᱵᱚᱨᱤᱱ ᱚᱱᱚᱞᱤᱭᱟᱹ ᱠᱚᱣᱟᱜ ᱚᱱᱚᱬᱦᱮ ᱨᱮ ᱚᱱᱟ ᱚᱠᱟ ᱞᱮᱠᱟ ᱥᱚᱫᱚᱨ ᱟᱠᱟᱱᱟ, ᱚᱱᱟ ᱵᱚ ᱧᱮᱞ ᱧᱚᱜᱟ᱾ ᱢᱤᱫ ᱪᱩᱯᱩᱫ ᱦᱟᱥᱟ ᱚᱱᱚᱬᱦᱮ ᱨᱮ ᱚᱨᱡᱩᱱ ᱪᱚᱨᱚᱱ ᱦᱮᱢᱵᱽᱨᱚᱢᱮ ᱨᱳᱢᱟᱱᱴᱤᱠ ᱵᱷᱟᱵᱽ ᱟᱱᱟᱜ ᱚᱱᱚᱬᱦᱮᱭ ᱚᱞ ᱟᱠᱟᱫᱼᱟ᱾ ᱨᱟᱹᱯᱩᱫ ᱢᱮ ᱫᱤᱞ, ᱨᱟᱹᱯᱩᱫ ᱢᱮ ᱫᱟᱲᱮ, ᱵᱟᱱᱟᱨ ᱯᱷᱟᱹᱠᱲᱟᱹᱜ ᱛᱮ ᱚᱨ ᱢᱤᱫ ᱢᱮ, ᱞᱚᱞᱚ ᱚᱛ ᱟᱨ ᱥᱮᱨᱢᱟ ᱞᱚ ᱛᱚᱨᱚᱡᱚᱜ ᱫᱷᱟᱹᱵᱤᱡ ᱱᱚᱣᱟ ᱢᱤᱫ ᱪᱩᱯᱩᱫ ᱦᱟᱥᱟ᱾ ᱫᱚᱢᱚᱭᱚᱱᱛᱤ ᱵᱮᱥᱨᱟ ᱦᱟᱜ ᱨᱩᱣᱟᱹᱲ ᱦᱤᱡᱩᱜ ᱢᱮᱛᱤᱧ ᱚᱱᱚᱬᱦᱮ ᱨᱮ ᱡᱷᱮᱸᱴ ᱵᱚᱸᱜᱟ ᱩᱰᱟᱹᱣ ᱨᱤᱢᱤᱞ ᱨᱮ ᱟᱢᱟᱜ ᱟᱲᱟᱝ ᱥᱟᱰᱮ, ᱠᱩᱞᱤ ᱥᱟᱱᱟᱧ ᱟᱢᱟᱜ ᱠᱟᱛᱷᱟ᱾ ᱯᱟᱪᱷᱮ ᱫᱟᱜ ᱫᱟᱨᱟᱢ ᱪᱮᱬᱮ ᱞᱟᱹᱭ ᱥᱟᱰᱮ, ᱨᱩᱣᱟᱹᱲ ᱦᱤᱡᱩᱜ ᱢᱮ ᱞᱚᱜᱚᱱ, ᱫᱟᱹᱱᱦᱟᱹ ᱴᱟᱠᱟ ᱴᱷᱮᱢᱟ ᱠᱟᱛᱮ, ᱤᱧ ᱫᱩᱧ ᱵᱟᱹᱜᱤᱱ ᱧᱟᱯᱟᱢ ᱟᱞᱟᱝ, ᱟᱞᱟᱝ ᱜᱟᱛᱮ ᱜᱟᱛᱮ᱾ ᱢᱚᱫᱚᱱ ᱢᱳᱦᱚᱱ ᱥᱚᱨᱮᱱ ᱟᱡᱟᱜ ᱚᱱᱚᱬᱦᱮ ᱰᱟᱝᱨᱟ ᱩᱢᱩᱞ ᱨᱮ ᱵᱟᱹᱥᱭᱟᱹᱢ ᱨᱮ ᱚᱞ ᱟᱠᱟᱫᱟᱭ, ᱨᱩᱣᱟᱹᱲ ᱦᱚᱨ ᱛᱤᱱᱤᱡ ᱮᱜᱳ ᱥᱤᱨᱡᱤ ᱡᱟᱞᱟ, ᱦᱟᱯᱮ ᱛᱤᱸᱜᱩᱱ ᱢᱮᱥᱮ ᱠᱩᱞᱦᱤ ᱢᱩᱪᱟᱹᱫ ᱟᱹᱱᱟᱹᱪᱩᱨ ᱞᱟᱦᱟᱨᱮ, ᱱᱟᱣᱟ ᱵᱟᱹᱥᱭᱟᱹᱢ ᱰᱟᱝᱨᱟ ᱩᱢᱩᱞ ᱨᱮ᱾ ᱫᱩᱲᱩᱵ ᱫᱩᱲᱩᱵ ᱦᱟᱯᱮᱧ ᱯᱷᱟᱸᱰᱜᱟᱨ ᱞᱟᱸᱜᱟ᱾ ᱠᱚᱭᱚᱜ ᱠᱚᱭᱚᱜ ᱟᱢᱟᱜ ᱵᱷᱚᱲᱚᱠ ᱢᱮᱫᱦᱟ, ᱠᱚᱭᱚᱜ ᱨᱩᱣᱟᱹᱲ ᱢᱮᱥᱮ, ᱡᱟᱫᱽᱜᱚ ᱫᱟᱨᱟᱭ ᱢᱮᱨᱮ ᱤᱧᱟᱹᱜ ᱦᱚᱲᱢᱚ ᱞᱟᱸᱜᱟ᱾ ᱚᱱᱚᱬᱦᱤᱭᱟᱹ ᱡᱳᱛᱤᱞᱟᱞ ᱢᱩᱨᱢᱩ ᱟᱡᱟᱜ ᱫᱩᱞᱟᱹᱲᱤ ᱚᱱᱚᱬᱦᱮ ᱨᱮ ᱚᱞ ᱟᱠᱟᱫᱟᱭ, ᱢᱚᱱᱮ ᱤᱧᱟᱹᱜ ᱛᱟᱲᱟᱜ ᱠᱚᱜᱼᱟ ᱟᱢ ᱛᱟᱺᱜᱤ ᱨᱮ, ᱞᱟᱡᱟᱣ ᱛᱮ ᱪᱩᱠᱩ ᱵᱟᱲᱟᱭ ᱠᱚᱭᱚᱜ ᱦᱚᱨ ᱨᱮ᱾ ᱛᱮᱦᱮᱧ ᱩᱠᱩ ᱠᱟᱛᱷᱟᱢ ᱥᱚᱫᱚᱨ ᱟᱹᱫᱤᱧ, ᱟᱢ ᱫᱚ ᱢᱟᱥᱮᱢ ᱞᱟᱡᱟᱣ ᱠᱤᱫᱤᱧ ᱜᱟᱛᱮ ᱛᱟᱞᱟᱨᱮ ᱮᱜᱳ ᱫᱩᱞᱟᱹᱲᱤ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾